आप लोगों से एक सख्त निर्देश है, आप लोग समाज के रक्षक हैं। भरोसा करती हूँ आप लोग पे बहुत। एक मिनट। बहुत दुख से ये बहुत दुख के साथ कहना पड़ रहा है, समाज ने ये निर्णय कर दिया, आप लोगों को 48 घंटा का समय दिया गया, लेकिन आप लोगों की दकियानूसी विचार के चलते समाज आज आप लोगों के सवालिया निशान खड़ा कर रहा है। क्या ये सवाल आप लोग एक्सेप्ट करते हैं कि आप लोग लापरवाह हैं? आप लोग लापरवाह हैं, सीधे आप लोगों से सवाल किया जा रहा है सर। आज अगर समाज अगर उग्र हो गया तो फिर हूल होगा, और हूल होगा तो फिर उस समय देखा किसी को नहीं जाएगा। या आप या तो हमारा प्राण ले लीजिए, या तो आपका हम प्राण ले लेंगे सर। क्योंकि ये अंदर की आवाज है। किसी का पहचान नहीं आपको होगी। निश्चित रूप से 48 घंटा का समय दिया जा रहा है, बजाबते उसके ऊपर कार्रवाई कीजिए, और नहीं तो आदिवासी समाज अगर कुछ भी अभद्र कार्य करेगा तो सारा प्रशासन आपको जवाबदेही लेना पड़ेगा। इसलिए क्योंकि ये हम लोग और ये आंदोलन अब यहाँ नहीं रुकेगा, दुमका में भी होगा, क्योंकि यहाँ दुमका से भी आए हुए हैं। ᱜᱤᱫᱟᱹ ᱤᱧᱟᱹᱜ ᱠᱟᱛᱷᱟ ᱯᱮ ᱵᱩᱡᱷᱟᱹᱣᱮᱫ ᱠᱟᱱ ᱜᱮᱭᱟ ᱥᱮ ᱤᱧ ᱢᱮᱱᱫᱟ ᱵᱚᱞᱮ ᱱᱚᱰᱮ ᱱᱚᱝᱠᱟ ᱦᱩᱭ ᱠᱟᱱᱛᱮ ᱟᱞᱮ ᱵᱟᱞᱮ ᱫᱩᱠ ᱠᱟᱱᱟ, ᱚᱱᱠᱟ ᱠᱟᱛᱷᱟ ᱫᱚ ᱵᱟᱝ ᱠᱟᱱᱟ᱾ ᱪᱩᱸᱠᱤ ᱥᱚᱢᱟᱡᱽ ᱨᱮ ᱡᱟᱦᱟᱱᱟᱜ ᱜᱮ ᱦᱩᱭᱩᱜ ᱠᱟᱱᱟ ᱵᱟᱝ, ᱟᱞᱮ ᱚᱸᱰᱮ ᱞᱮ ᱫᱟᱹᱲ ᱤᱫᱤᱭᱮᱫᱟ᱾ ᱟᱫᱚ ᱠᱟᱛᱷᱟ ᱠᱟᱱᱟ ᱮᱱᱛᱮ ᱤᱧ ᱦᱚᱸ ᱱᱟᱥᱮᱱᱟᱜ ᱵᱟᱦᱨᱮ ᱨᱤᱧ ᱛᱟᱦᱮᱸ ᱠᱟᱱᱟ, ᱫᱟᱹᱲ ᱟᱹᱜᱩ ᱠᱟᱹᱫᱟᱹᱧ, ᱫᱟᱹᱲ ᱧᱚᱜ ᱠᱟᱛᱮ ᱜᱮ, ᱢᱮᱱᱠᱷᱟᱱ ᱟᱞᱮ ᱛᱤᱱᱟᱹᱜ ᱞᱮ ᱨᱟᱜ ᱮᱫᱟ, ᱟᱯᱮ ᱛᱤᱱᱟᱹᱜ ᱯᱮ ᱨᱟᱜ ᱮᱫᱟ, ᱩᱱᱟᱹᱜ ᱟᱞᱮ ᱦᱚᱸᱞᱮ ᱨᱟᱜ ᱮᱫ ᱠᱟᱱ ᱜᱮᱭᱟ᱾ ᱟᱫᱚ ᱚᱱᱮ ᱠᱚ ᱢᱮᱱᱟ ᱮᱱᱛᱮ ᱱᱚᱣᱟ ᱫᱤᱥᱚᱢ ᱫᱚ ᱥᱚᱝᱵᱤᱫᱷᱟᱱ ᱛᱮ ᱪᱟᱞᱟᱜ ᱠᱟᱱ ᱛᱟᱵᱚᱱᱟ, ᱛᱷᱚᱲᱟ ᱜᱟᱱ ᱫᱚ ᱵᱚᱞᱮ ᱩᱱᱠᱩ ᱮᱢᱟ ᱠᱚ ᱦᱩᱭᱩᱜᱼᱟ᱾ ᱛᱚ ᱤᱧ ᱢᱮᱛᱟ ᱠᱚ ᱠᱟᱱᱟ, आप लोगों के मेरे ऊपर से, हम लोगों के समाज के ऊपर से सारा कुछ हम लोग हटा दिए, लेकिन आप लोगों ने हम लोगों का विश्वास को तार तार करने का प्रयास किया है सर। हमको अंदर से आज रोने का मन कर रहा है, दुख हो रहा है सर। आज हमारे आंख से आंसू नहीं, खून की नदी बहाई जा रही है सर। ऐसा विचार आप सारे प्रशासन को आप लोग सख्त हिदायत दिया जा रहा है और आप लोग हमारे समाज से ᱤᱧ ᱱᱤᱱᱟᱹᱜ ᱜᱮ ᱟᱯᱮ ᱱᱮᱦᱚᱨ ᱯᱮ ᱠᱟᱱᱟ, ᱱᱩᱠᱩ 48 ᱜᱷᱚᱱᱴᱟ ᱥᱚᱢᱚᱭ ᱠᱚ ᱠᱚᱭ ᱠᱮᱫᱟ, ᱟᱵᱚ ᱵᱚᱱ ᱮᱢᱟᱣ ᱠᱚᱣᱟ᱾ ᱡᱩᱫᱤ ᱵᱟᱠᱚ ᱦᱤᱡᱩᱜᱼᱟ, ᱡᱟᱦᱟᱱᱟᱜ ᱵᱚᱱ ᱵᱟᱹᱲᱤᱡᱟ, ᱯᱨᱚᱥᱟᱥᱚᱱ ᱡᱤᱢᱢᱮᱫᱟᱨ ᱠᱚ ᱦᱩᱭᱩᱜᱼᱟ᱾ ᱯᱨᱚᱥᱟᱥᱚᱱ ᱡᱩᱫᱤ ᱜᱟᱹᱰᱤ ᱡᱮᱨᱮᱫᱚᱜᱼᱟ, ᱯᱨᱚᱥᱟᱥᱚᱱ ᱡᱤᱢᱢᱮᱫᱟᱨ ᱠᱚ ᱦᱩᱭᱩᱜᱼᱟ᱾ ᱡᱩᱫᱤ ᱡᱟᱦᱟᱱᱟᱜ ᱦᱩᱭᱩᱜᱼᱟ, ᱯᱨᱚᱥᱟᱥᱚᱱ ᱡᱤᱢᱢᱮᱫᱟᱨ ᱠᱚ ᱦᱩᱭᱩᱜᱼᱟ᱾ ᱚᱱᱟ ᱤᱧ ᱱᱚᱣᱟ, अगर कुछ भी होगा, रोड पर होगा, सर, जिम्मेदार आप होंगे। क्योंकि ये हमने बात कभी नहीं बोला, लेकिन अगर हमारे माँ बहनों की आवाज़ सुन करके आज हमको अंदर से रोंगटे खड़ा हो रही है, सर। उसको 48। 48 ᱜᱷᱚᱱᱴᱟ, 48 ᱜᱷᱚᱱᱴᱟ ᱨᱮᱭᱟᱜ ᱤᱭᱟᱹ ᱠᱟᱱᱟ᱾ ᱛᱚ ᱴᱷᱤᱠ ᱜᱮᱭᱟ᱾ ᱦᱮᱸ, 2 ᱫᱤᱱ ᱨᱮᱭᱟᱜ, 2 ᱫᱤᱱ ᱨᱮᱭᱟᱜ 48 ᱜᱷᱚᱱᱴᱟ ᱨᱮᱭᱟᱜ᱾ ᱟᱨ ᱱᱤᱛ ᱛᱚᱛᱠᱟᱞ ᱢᱩᱟᱣᱡᱟ ᱨᱟᱥᱤ ᱡᱟᱛᱮ ᱚᱱᱮ ᱮᱢ ᱱᱟᱠᱚ, ᱟᱨ ᱚᱱᱟ ᱵᱟᱫ ᱟᱨᱦᱚᱸ ᱡᱮ ᱯᱨᱚᱵᱚᱱᱫᱷᱚᱱ, ᱟᱯᱫᱟ ᱯᱨᱚᱵᱚᱱᱫᱷᱚᱱ ᱵᱤᱵᱷᱟᱜᱽ ᱠᱷᱚᱱ ᱥᱮ ᱚᱱᱟ ᱯᱨᱚᱥᱟᱥᱚᱱ ᱠᱚ ᱟᱨ ᱠᱚ ᱧᱟᱢᱟ, ᱚᱱᱟ ᱫᱚ ᱠᱳᱨᱴ ᱡᱟᱹᱨᱤᱭᱮ ᱛᱮ ᱦᱟᱸᱜ ᱠᱚ ᱤᱭᱟᱹᱭᱟ᱾ ᱞᱮᱠᱤᱱ ᱟᱵᱚᱣᱟᱜ ᱱᱤᱛ, ᱟᱵᱚᱣᱟᱜ ᱢᱮᱱ ᱪᱤᱡᱽ ᱫᱚ ᱛᱟᱦᱮᱸ ᱞᱮᱱᱟ ᱠᱤ ᱡᱮᱢᱚᱱ ᱩᱱᱠᱩ ᱡᱟᱦᱟᱸᱭ ᱟᱨᱳᱯᱤ ᱠᱟᱱ ᱠᱚ, ᱩᱱᱠᱩ ᱡᱮᱢᱚᱱ ᱠᱚ ᱥᱟᱵᱚᱜ ᱢᱟ᱾ ᱟᱨ ᱚᱱᱟ ᱞᱟᱹᱜᱤᱫ ᱱᱩᱠᱩ ᱟᱵᱚ ᱵᱚᱱ ᱮᱢ ᱠᱟᱜ ᱠᱚᱣᱟ 48 ᱜᱷᱚᱱᱴᱟ ᱨᱮᱱᱟᱜ ᱢᱚᱦᱞᱚᱛ᱾ ᱟᱜᱟᱨ 48 ᱜᱷᱚᱱᱴᱟ ᱨᱮ ᱵᱟᱠᱚ ᱥᱟᱵ ᱫᱟᱲᱮᱭᱟᱠᱚ ᱠᱟᱱᱟ ᱥᱮ 48 ᱜᱷᱚᱱᱴᱟ ᱨᱮ ᱛᱷᱚᱲᱟ ᱜᱟᱱ ᱦᱚᱸ ᱢᱚᱡᱽ ᱵᱟᱠᱚ ᱪᱮᱥᱴᱟᱭᱮᱫᱟ, ᱛᱷᱚᱲᱟ ᱜᱟᱱ ᱦᱚᱸ ᱦᱚᱲ ᱵᱟᱠᱚ ᱟᱹᱜᱩ ᱟᱠᱟᱫ ᱠᱚᱣᱟ, ᱛᱚᱵᱮ ᱩᱱ ᱜᱷᱟᱹᱲᱤᱡ ᱟᱵᱚ ᱟᱨᱦᱚᱸ ᱟᱵᱚ ᱦᱤᱥᱟᱹᱵ ᱛᱮᱵᱚᱱ ᱥᱚᱛᱚᱱᱛᱨᱚ ᱜᱮᱭᱟ, ᱴᱷᱤᱠ ᱜᱮᱭᱟ? ᱡᱟᱛᱮ ᱜᱮ ᱢᱮᱱᱟᱜ ᱵᱚᱱ, ᱡᱟᱛᱮ ᱜᱚᱜᱚ ᱛᱟᱠᱚ ᱢᱮᱱᱟᱜ ᱵᱚᱱ, ᱵᱤᱴᱤ ᱛᱟᱠᱚ ᱢᱮᱱᱟᱜ ᱠᱚ, ᱫᱟᱫᱟ ᱛᱟᱠᱚ, ᱴᱷᱤᱠ ᱜᱮᱭᱟ? ᱟᱵᱚ ᱟᱯᱮ ᱡᱚᱛᱚ ᱦᱚᱲ ᱴᱷᱮᱱ ᱱᱮᱦᱚᱨᱚᱜᱼᱟ, ᱢᱟᱱᱮ ᱡᱩᱢᱤᱫ ᱨᱮᱵᱚᱱ ᱛᱟᱦᱮᱱ ᱢᱟ ᱟᱨ ᱩᱱ ᱜᱷᱟᱹᱲᱤᱡ ᱵᱚᱱ ᱦᱤᱡᱩᱜ ᱢᱟ᱾ ᱟᱜᱟᱨ 2 ᱫᱤᱱ ᱵᱟᱫ ᱡᱟᱦᱟᱸ ᱞᱮᱠᱟ ᱵᱟᱝ ᱦᱩᱭᱩᱜ ᱠᱟᱱᱟ, ᱡᱟᱹᱨᱩᱲ ᱵᱚᱱ ᱵᱩᱡᱽ ᱜᱮᱭᱟ ᱱᱚᱰᱮ ᱠᱷᱚᱡ, ᱟᱨ ᱟᱛᱳ ᱨᱮᱱ ᱠᱟᱱᱟ ᱵᱚᱱ ᱥᱮ ᱵᱟᱝ? ᱛᱚ ᱟᱛᱳ ᱨᱮ ᱱᱮᱛᱟᱨ ᱡᱚᱛᱚ ᱦᱚᱲ ᱦᱳᱣᱟᱴᱥᱮᱯ ᱵᱚᱱ ᱪᱟᱹᱞᱩᱭᱮᱫ ᱜᱮᱭᱟ, ᱥᱳᱥᱟᱞ ᱢᱤᱰᱤᱭᱟ ᱵᱚᱱ ᱤᱭᱩᱡᱽ ᱮᱫ ᱠᱟᱱ ᱜᱮᱭᱟ, ᱥᱳᱥᱟᱞ ᱢᱤᱰᱤᱭᱟ ᱢᱚᱡᱽ ᱠᱟᱹᱢᱤ ᱨᱮᱵᱚᱱ ᱤᱭᱩᱡᱽ ᱢᱟ, ᱴᱷᱤᱠ ᱜᱮᱭᱟ? ᱟᱨ ᱱᱚᱣᱟ ᱡᱟᱹᱨᱤᱭᱮ ᱛᱮ ᱡᱮᱢᱚᱱ ᱡᱚᱛᱚ ᱦᱚᱲ ᱵᱟᱰᱟᱭ ᱦᱚᱪᱚ ᱞᱮᱯᱮ, ᱟᱞᱮ ᱦᱚᱸ, ᱡᱮᱥᱮ ᱤᱧ ᱦᱚᱸ ᱵᱟᱦᱨᱮ ᱠᱷᱚᱡ ᱢᱮᱱᱟᱜ, ᱫᱩᱢᱠᱟ ᱠᱷᱚᱡ ᱢᱮᱱᱟᱜ ᱞᱮᱭᱟ, ᱦᱮᱡ ᱠᱟᱱᱟᱞᱮ᱾ ᱟᱨ ᱡᱚᱵ ᱜᱮ ᱚᱱᱠᱟᱱ ᱥᱚᱢᱚᱭ ᱨᱮ ᱜᱷᱚᱴᱱᱟ ᱦᱩᱭᱩᱜ ᱠᱟᱱᱟ, ᱛᱚ ᱡᱚᱛᱚ ᱦᱚᱲ ᱱᱚᱰᱮ ᱡᱟᱛᱮ ᱢᱮᱱᱟᱜ ᱠᱚ, ᱫᱟᱫᱟ ᱛᱟᱠᱚ, ᱢᱩᱠᱮᱥ ᱥᱟᱦᱟᱵ ᱛᱟᱠᱚ, ᱡᱚᱛᱚ ᱦᱚᱲᱟᱜ ᱜᱚᱲᱚ ᱛᱟᱦᱮᱱ ᱠᱟᱱᱟ᱾ ᱟᱨ ᱟᱵᱚ ᱢᱟᱱᱮ ᱡᱟᱛᱮ ᱱᱚᱣᱟ ᱦᱩᱭᱩᱜ ᱠᱟᱱᱟ ᱵᱟᱝ, ᱱᱚᱣᱟ ᱫᱚ ᱠᱟᱹᱦᱤ ᱱᱟ ᱠᱟᱹᱦᱤ ये दबंगई दिखाने के वजह से ऐसा होता है, या फिर उन लोग को पुलिस प्रशासन का डर, भय उन लोगों में नहीं है, या फिर ᱟᱵᱚ ᱥᱚᱢᱟᱡᱽ ᱨᱮᱭᱟᱜ ᱵᱚᱛᱚᱨ ᱩᱱᱠᱩ ᱴᱷᱮᱱ ᱵᱟᱹᱱᱩᱜᱼᱟ ᱠᱤ ᱟᱨᱮ ᱱᱩᱠᱩ ᱫᱚ ᱭᱟ ᱫᱟᱞ ᱠᱚ ᱵᱟᱠᱚ ᱪᱤᱠᱟ ᱫᱟᱲᱮᱭᱟᱜᱼᱟ, ᱴᱷᱤᱠ ᱜᱮᱭᱟ?